ᱛᱚᱠᱚᱭ ᱜᱩᱨᱩ ᱨᱮᱱ ᱪᱮᱞᱟ ᱫᱚ ᱞᱩᱜᱩ ᱵᱩᱨᱩ ᱞᱩᱢᱟᱹᱝ ᱞᱮᱠᱟ ᱠᱚ ᱛᱚᱞ᱾ ᱩᱱᱠᱩ ᱦᱟᱸᱜ ᱫᱟᱸᱥᱟᱭ ᱨᱟᱦᱟᱛᱮ ᱟᱹᱰᱤᱜᱟᱱ ᱪᱮᱫ ᱠᱚᱪᱚ ᱥᱮᱨᱮᱧ ᱠᱚ ᱵᱮᱱᱟᱣ ᱮᱫᱟ, ᱚᱱᱠᱟ ᱫᱩᱞᱟᱹᱲ ᱫᱩᱯᱩᱞᱟᱹᱲ᱾ ᱢᱟᱨᱟᱝ ᱵᱩᱨᱩ ᱨᱮᱱ ᱪᱮᱞᱟ ᱫᱚ ᱞᱩᱜᱩ ᱵᱩᱨᱩ᱾ ᱠᱚᱲᱟ ᱜᱤᱫᱽᱨᱟᱹ ᱠᱚ ᱢᱮᱱᱟ, ᱠᱚᱠᱚᱭ ᱠᱚ ᱵᱚᱞᱮ ᱥᱟᱯᱲᱟᱜ ᱟᱠᱚ᱾ ᱟᱫᱚ ᱩᱱᱨᱮ ᱢᱮᱱᱟ, ᱫᱮᱱ ᱛᱤᱱᱟᱭᱳ ᱞᱩᱢᱟᱹᱝ ᱞᱩᱜᱽᱲᱤ, ᱫᱮᱱ ᱛᱤᱱᱟᱭᱳ ᱠᱟᱸᱥᱟ ᱠᱚ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱷᱚᱲᱟ ᱫᱤᱱ ᱠᱷᱚᱱ ᱵᱷᱤᱰᱤᱭᱳ ᱦᱟᱸᱜ ᱵᱟᱝ ᱦᱮᱡ ᱠᱟᱱ ᱛᱟᱵᱚᱱᱟ ᱱᱚᱣᱟ ᱪᱮᱱᱮᱞ ᱨᱮ, ᱪᱮᱫᱟᱜ ᱥᱮ ᱤᱧ ᱨᱩᱣᱟᱹᱜ ᱠᱟᱱ ᱛᱟᱵᱚᱱ ᱛᱟᱦᱮᱱᱟ᱾ ᱛᱚ ᱱᱤᱛ ᱫᱚᱧ ᱪᱮᱴᱷᱟᱣ ᱠᱟᱱᱟ, ᱱᱤᱛᱚᱜ ᱫᱚ ᱨᱮᱜᱩᱞᱟᱨ ᱵᱷᱤᱰᱤᱭᱳ ᱦᱤᱡᱩᱜ ᱜᱮᱭᱟ᱾ ᱛᱚ ᱚᱱᱟ ᱛᱟᱞᱟ ᱨᱮᱜᱮ ᱦᱟᱸᱜ ᱱᱩᱭ ᱫᱟᱫᱟ, ᱧᱮᱞᱮ ᱠᱟᱱᱟ ᱯᱮ, ᱯᱟᱞᱮ ᱯᱮ ᱧᱮᱞ ᱵᱟᱲᱟ ᱟᱠᱟᱫᱮ ᱜᱮᱭᱟ ᱱᱚᱣᱟ ᱪᱮᱱᱮᱞ ᱨᱮ, ᱡᱟᱦᱟᱸ ᱫᱚ ᱜᱟᱹᱭ ᱡᱟᱜᱟᱣ ᱥᱮᱨᱮᱧ ᱦᱟᱸᱜ ᱟᱹᱰᱤ ᱵᱮᱥ ᱮ ᱥᱮᱨᱮᱧ ᱞᱮᱜᱼᱟ ᱟᱨ ᱜᱟᱹᱭ ᱡᱟᱜᱟᱣ ᱨᱮᱱᱟᱜ ᱢᱚᱦᱚᱛ ᱦᱚᱸᱭ ᱞᱟᱹᱭ ᱞᱮᱜᱼᱟ᱾ ᱛᱚ ᱛᱮᱦᱮᱧ ᱚᱱᱠᱟ ᱜᱮ ᱱᱚᱰᱮ ᱥᱮᱴᱮᱨ ᱦᱩᱭ ᱠᱟᱱᱟ᱾ ᱱᱤᱛ ᱢᱟ ᱦᱟᱸᱜ ᱱᱚᱣᱟ ᱫᱟᱸᱥᱟᱭ ᱥᱮᱴᱮᱨᱚᱜ ᱠᱟᱱᱟ, ᱛᱚ ᱱᱚᱣᱟ ᱵᱟᱠᱷᱨᱟ ᱛᱮᱦᱚᱸ ᱟᱹᱰᱤ ᱜᱟᱱ ᱦᱚᱲᱟᱜ ᱵᱟᱰᱟᱭ ᱵᱟᱹᱱᱩᱜ ᱛᱟᱵᱚᱱᱟ᱾ ᱚᱱᱟ ᱠᱷᱟᱹᱛᱤᱨ ᱛᱮ ᱫᱟᱸᱥᱟᱭ ᱨᱮᱱᱟᱜ ᱡᱟᱦᱟᱸ ᱞᱟᱠᱪᱟᱨ ᱠᱟᱛᱷᱟ ᱠᱟᱱᱟ, ᱚᱱᱟ ᱠᱚᱦᱚᱸ ᱦᱤᱲᱤᱧᱚᱜ ᱠᱟᱱᱟ᱾ ᱟᱨ ᱚᱱᱟ ᱥᱟᱶᱛᱮ ᱡᱟᱦᱟᱸ ᱥᱮᱨᱮᱧ ᱠᱚᱦᱚᱸ ᱦᱤᱲᱤᱧᱚᱜ ᱠᱟᱱᱟ, ᱨᱩ ᱠᱚᱦᱚᱸ ᱦᱤᱲᱤᱧᱚᱜ ᱠᱟᱱᱟ᱾ ᱛᱚ ᱚᱱᱟ ᱤᱭᱟᱹ ᱛᱮᱜᱮ ᱱᱩᱭ ᱫᱟᱫᱟᱭ ᱠᱚᱞ ᱠᱮᱜᱼᱟ ᱟᱨ ᱢᱮᱱ ᱠᱮᱜᱼᱟ, ᱵᱟᱝ, ᱦᱤᱡᱩᱜ ᱯᱮ ᱟᱨ ᱤᱧ ᱴᱷᱮᱱ ᱠᱷᱚᱱ ᱱᱚᱣᱟ ᱠᱚ ᱡᱮᱢᱚᱱ ᱫᱤᱥᱚᱢ ᱦᱚᱲ ᱠᱚ ᱵᱟᱰᱟᱭ ᱧᱟᱢ ᱢᱟ᱾ ᱛᱚ ᱚᱱᱟ ᱵᱟᱵᱚᱫ ᱛᱮᱜᱮ ᱵᱚᱱ ᱠᱩᱞᱤᱭᱮᱭᱟ᱾ ᱛᱚ ᱫᱟᱫᱟ, ᱯᱟᱹᱦᱤᱞ ᱟᱢᱟᱜ ᱩᱯᱨᱩᱢ ᱞᱟᱹᱭ ᱢᱮ, ᱯᱟᱞᱮ ᱠᱚ ᱦᱤᱲᱤᱧ ᱟᱠᱟᱫᱼᱟ ᱦᱚᱲ ᱠᱚ᱾ ᱤᱧ ᱫᱚ ᱫᱮᱣᱜᱷᱚᱨ ᱡᱮᱞᱟ ᱠᱟᱨᱚ ᱯᱨᱚᱠᱷᱚᱸᱰ ᱯᱟᱸᱪᱜᱟᱲᱤ ᱟᱛᱳ ᱨᱮᱱ ᱠᱟᱹᱱᱟᱹᱧ᱾ ᱧᱩᱛᱩᱢ ᱫᱚ ᱥᱩᱥᱤᱞ ᱠᱩᱢᱟᱨ ᱴᱩᱰᱩ᱾ ᱛᱚ ᱢᱟᱥᱮ ᱫᱟ, ᱞᱟᱹᱭ ᱛᱟᱵᱚᱱ ᱢᱮ ᱡᱮ ᱚᱱᱟ ᱫᱟᱸᱥᱟᱭ ᱯᱚᱨᱚᱵᱽ ᱫᱚ ᱪᱮᱫᱟᱜ ᱵᱚᱱ ᱢᱟᱱᱟᱣᱟ? ᱟᱨ ᱪᱮᱫᱟᱜ ᱥᱮ ᱟᱹᱰᱤᱜᱟᱱ ᱦᱚᱲᱟᱜ ᱠᱚᱱᱯᱷᱤᱭᱩᱡᱚᱱ ᱢᱮᱱᱟᱜᱼᱟ, ᱟᱭᱢᱟ ᱨᱚᱠᱚᱢ ᱠᱚ ᱦᱩᱫᱤᱥᱮᱜᱼᱟ ᱡᱮ ᱱᱟᱣᱟ ᱠᱷᱟᱹᱛᱤᱨ ᱛᱮᱵᱚᱱ ᱢᱟᱱᱟᱣᱟ ᱥᱮ ᱦᱟᱱᱟ ᱠᱷᱟᱹᱛᱤᱨ ᱛᱮᱵᱚᱱ ᱢᱟᱱᱟᱣᱟ᱾ ᱱᱤᱛ ᱦᱟᱹᱵᱤᱡ ᱢᱟᱱᱮ ᱯᱩᱨᱟᱹᱯᱩᱨᱤ ᱯᱩᱥᱴᱟᱹᱣ ᱚᱠᱚᱭ ᱜᱮ ᱵᱟᱹᱱᱩᱜ ᱠᱚᱣᱟ ᱡᱮ ᱫᱟᱸᱥᱟᱭ ᱫᱚ ᱪᱮᱫᱟᱜ ᱵᱚᱱ ᱢᱟᱱᱟᱣᱟ᱾ ᱠᱷᱟᱹᱞᱤ ᱩᱱᱠᱩ ᱫᱚᱠᱚ ᱵᱟᱲᱟᱭᱟ ᱡᱮ ᱠᱷᱟᱹᱞᱤ ᱵᱚᱱ ᱮᱱᱮᱡ ᱟᱵᱚᱱ, ᱟᱨ ᱪᱮᱫ ᱠᱷᱟᱹᱛᱤᱨ ᱵᱚᱱ ᱮᱱᱮᱡᱼᱟ ᱚᱱᱟ ᱠᱚ ᱚᱠᱟᱴᱟᱜ ᱜᱮ ᱵᱟᱠᱚ ᱵᱟᱲᱟᱭᱟ᱾ ᱢᱟᱥᱮ ᱱᱟᱥᱮ᱾ ᱚᱱᱟ ᱫᱚ ᱱᱚᱣᱟ ᱠᱟᱱᱟ, ᱩᱱᱤ ᱡᱟᱦᱟᱸᱭ ᱢᱟᱦᱤᱥᱟᱥᱩᱨ, ᱩᱱᱤ ᱠᱚ ᱜᱚᱡ ᱞᱮᱫᱮ ᱠᱷᱟᱱᱟᱜ ᱛᱮ ᱱᱚᱣᱟ ᱫᱟᱸᱥᱟᱭ ᱫᱚᱵᱚᱱ, ᱟᱵᱚ ᱫᱚᱵᱚᱱ ᱯᱩᱡᱟᱹᱜ ᱠᱟᱱᱟ, ᱯᱟᱥᱮᱡ ᱟᱵᱚ ᱟᱛᱳ ᱜᱟᱶᱛᱟ ᱨᱮᱵᱚᱱ ᱯᱩᱡᱟᱹᱭᱮᱫᱟ ᱚᱱᱟ ᱫᱚ ᱩᱱᱤ ᱧᱩᱛᱩᱢ ᱛᱮ᱾ ᱟᱨ ᱚᱱᱟ ᱧᱩᱛᱩᱢ ᱛᱮᱜᱮ ᱟᱵᱚ ᱫᱚ ᱟᱛᱳ ᱟᱛᱳ, ᱚᱲᱟᱜ ᱚᱲᱟᱜ ᱵᱚᱱ ᱮᱱᱮᱡ ᱠᱟᱱᱟ᱾ ᱚᱲᱟᱜ ᱨᱮ ᱟᱵᱚ ᱫᱤᱠᱩ ᱴᱷᱮᱱ ᱫᱚ ᱵᱟᱵᱚᱱ ᱮᱱᱮᱡᱼᱟ, ᱟᱵᱚ ᱫᱚ ᱟᱛᱳ ᱚᱲᱟᱜ ᱨᱮᱵᱚᱱ ᱮᱱᱮᱡᱼᱟ᱾ ᱟᱨ ᱵᱤᱥᱮᱥ ᱫᱚ ᱚᱱᱟ ᱠᱟᱱᱟ, ᱩᱱᱤᱭᱟᱜ ᱵᱟᱠᱷᱨᱟ ᱜᱮ ᱟᱵᱚᱣᱟᱜ ᱫᱚ ᱯᱩᱡᱟᱹ ᱟᱜᱟ ᱫᱚ ᱤᱱᱟᱹ ᱠᱟᱱᱟ, ᱤᱱᱟᱹ ᱠᱟᱱᱟ᱾ ᱛᱟᱦᱞᱮ ᱩᱱᱤ ᱫᱚ ᱢᱚᱦᱤᱥᱟᱥᱩᱨ ᱡᱟᱦᱟᱸᱭ ᱠᱟᱱᱟᱭ, ᱩᱱᱤ ᱫᱚ ᱩᱱᱠᱩ ᱠᱚ ᱜᱚᱡ ᱞᱮᱫᱮᱭᱟ᱾ ᱛᱚ ᱚᱱᱟ ᱡᱮᱭᱥᱮ ᱜᱚᱡ ᱨᱮᱱᱟᱜ ᱪᱤᱛᱟᱹᱨ ᱚᱱᱟ ᱫᱩᱨᱜᱟ ᱯᱩᱡᱟ ᱯᱟᱱᱰᱟᱞ ᱠᱚᱨᱮ ᱠᱚ ᱵᱮᱱᱟᱣ ᱠᱟᱜ ᱠᱟᱱᱟ᱾ ᱛᱚ ᱚᱸᱰᱮ ᱡᱮᱢᱚᱱ ᱪᱟᱞᱟᱜ ᱠᱟᱱᱟ, ᱚᱱᱟ ᱨᱮᱱᱟᱜ ᱢᱟᱱᱮ ᱫᱚ ᱪᱮᱫ ᱦᱩᱭᱩᱜ ᱠᱟᱱᱟ, ᱟᱵᱚ ᱡᱟᱦᱟᱸ ᱚᱸᱰᱮ ᱵᱚᱱ ᱪᱟᱞᱟᱜ ᱠᱟᱱᱟ? ᱟᱵᱚ ᱫᱚᱵᱚᱱ ᱪᱟᱞᱟᱜ ᱠᱟᱱᱟ, ᱩᱱᱤ ᱠᱚ ᱜᱚᱡ ᱠᱟᱫᱮᱭᱟ, ᱩᱱᱤ ᱚᱸᱰᱮ ᱵᱚᱱ ᱨᱩᱢ ᱨᱩᱢ ᱛᱮᱵᱚᱱ ᱪᱟᱞᱟᱜ ᱠᱟᱱᱟ ᱡᱮ ᱩᱱᱤ ᱚᱠᱟᱨᱮ ᱢᱮᱱᱟᱭ ᱛᱟᱞᱮᱭᱟ᱾ ᱟᱪᱪᱷᱟ᱾ ᱚᱠᱟ ᱨᱮᱠᱚ ᱫᱚᱦᱚ ᱟᱠᱟᱫᱮᱭᱟ᱾ ᱟᱨ ᱩᱱᱤ ᱚᱸᱰᱮ ᱵᱚᱱ ᱪᱟᱞᱟᱜ ᱠᱟᱱᱟ, ᱧᱮᱞᱮ ᱠᱟᱱᱟ ᱱᱩᱠᱩ ᱵᱷᱤᱸᱫᱟᱹᱲ ᱜᱚᱡ, ᱦᱩᱲᱩᱝ ᱜᱚᱡ ᱠᱟᱫᱮ᱾ ᱟᱫᱚ ᱚᱸᱰᱮ ᱫᱚ ᱟᱵᱚ ᱫᱚ ᱩᱱᱤ ᱫᱚ ᱰᱚᱵᱚᱜ ᱡᱚᱦᱟᱨᱟᱭ ᱠᱟᱱᱟ ᱵᱚᱱ ᱟᱨ ᱵᱚᱱ ᱨᱩᱣᱟᱹᱲ ᱦᱤᱡᱩᱜ ᱠᱟᱱᱟ, ᱵᱟᱥ᱾ ᱦᱮᱸ, ᱦᱮᱸ, ᱦᱮᱸ᱾ ᱤᱱᱟᱹᱜ ᱜᱮ᱾ ᱩᱱᱤ ᱵᱚᱱ ᱯᱟᱱᱛᱮᱭᱮᱫᱮ ᱠᱟᱱᱟ, ᱢᱟᱱᱮ, ᱟᱫᱚ ᱚᱱᱟ ᱰᱨᱮᱥ ᱨᱮ ᱟᱵᱚ ᱵᱚᱱ ᱫᱟᱬᱟᱱᱟ᱾ ᱛᱚ ᱚᱱᱟ ᱫᱚ ᱠᱩᱲᱤ ᱜᱤᱫᱽᱨᱟᱹ ᱰᱨᱮᱥ ᱨᱮᱫᱚ ᱪᱮᱫᱟᱜ ᱵᱚᱱ? ᱠᱩᱲᱤ ᱜᱤᱫᱽᱨᱟᱹ ᱰᱨᱮᱥ ᱫᱚ ᱱᱚᱣᱟ ᱫᱚ ᱱᱚᱝᱠᱟ ᱠᱟᱱᱟ, ᱵᱚᱞᱮ ᱠᱚᱲᱟ ᱜᱤᱫᱽᱨᱟᱹ ᱫᱚ ᱠᱚ ᱧᱮᱞ ᱴᱷᱤᱠᱚᱜᱼᱟ ᱥᱮ, ᱩᱱᱠᱩ ᱫᱚᱠᱚ ᱵᱩᱡᱩᱜᱼᱟ ᱡᱮ ᱱᱩᱭ ᱠᱚᱲᱟ ᱜᱤᱫᱽᱨᱟᱹ ᱠᱟᱱᱟᱭ᱾ ᱦᱮᱸ, ᱦᱮᱸ᱾ ᱟᱨ ᱠᱩᱲᱤ ᱜᱤᱫᱽᱨᱟᱹ ᱞᱮᱠᱟ ᱫᱚ ᱵᱟᱝ ᱧᱮᱞ ᱴᱷᱤᱠᱚᱜᱼᱟ ᱡᱮ ᱱᱩᱭ ᱫᱚ ᱟᱢ ᱫᱚ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱠᱟᱱᱟ᱾ ᱵᱚᱞᱮ ᱩᱱᱤ ᱠᱩᱲᱤ ᱜᱤᱫᱽᱨᱟᱹ ᱨᱩᱯ ᱛᱮ ᱪᱟᱞᱟᱜ ᱠᱟᱱ ᱠᱷᱟᱡ ᱵᱚᱞᱮ ᱱᱩᱠᱩ ᱫᱚ ᱠᱩᱲᱤ ᱜᱤᱫᱽᱨᱟᱹ ᱠᱟᱱᱟ, ᱱᱩᱠᱩ ᱫᱚᱠᱚ ᱫᱤᱠᱠᱟᱹᱛ ᱵᱟᱝ ᱠᱟᱱᱟ, ᱠᱚ ᱪᱟᱞᱟᱜ ᱠᱟᱱᱟ᱾ ᱩᱱ ᱡᱚᱠᱷᱟᱡ ᱞᱟᱹᱲᱦᱟᱹᱭ ᱨᱮᱱᱟᱜ ᱠᱟᱛᱷᱟ ᱛᱟᱦᱮᱸ ᱦᱳᱭ, ᱞᱟᱹᱲᱦᱟᱹᱭ ᱨᱮᱭᱟᱜ ᱠᱟᱛᱷᱟ ᱠᱟᱱᱟ᱾ ᱦᱮᱸ, ᱦᱮᱸ, ᱦᱮᱸ᱾ ᱚᱱᱟ ᱠᱟᱱᱟ ᱢᱮᱱ ᱠᱟᱛᱷᱟ, ᱚᱱᱟ ᱞᱟᱹᱲᱦᱟᱹᱭ ᱨᱮᱭᱟᱜ ᱠᱟᱛᱷᱟ ᱠᱟᱱᱟ᱾ ᱟᱫᱚ ᱚᱱᱠᱟ ᱢᱟᱱᱮ ᱩᱠᱩ ᱩᱠᱩ ᱛᱮᱠᱚ ᱪᱟᱞᱟᱜ ᱠᱟᱱ ᱛᱟᱦᱮᱱᱟ, ᱢᱟᱱᱮ ᱠᱩᱲᱤ ᱜᱤᱫᱽᱨᱟᱹ ᱥᱟᱡᱽ ᱠᱟᱛᱮ ᱡᱮᱢᱚᱱ ᱵᱟᱠᱚ ᱵᱩᱡᱷᱟᱹᱣ ᱫᱟᱲᱮᱭᱟᱠᱚ, ᱟᱨ ᱩᱱᱤ ᱡᱮᱢᱚᱱ ᱠᱚ ᱥᱮᱸᱫᱽᱨᱟ ᱟᱹᱜᱩᱭᱮ, ᱯᱟᱱᱛᱮ ᱟᱹᱜᱩᱭᱮ ᱠᱚ, ᱚᱱᱟ ᱠᱟᱛᱮ ᱵᱟᱝ? ᱦᱮᱸ, ᱚᱱᱠᱟ ᱠᱟᱱ ᱜᱮᱭᱟ, ᱚᱱᱟ ᱠᱟᱱ ᱜᱮᱭᱟ᱾ ᱟᱪᱪᱷᱟ, ᱡᱟᱦᱟᱸ ᱫᱟᱸᱥᱟᱭ ᱨᱮᱱᱟᱜ ᱠᱟᱛᱷᱟ ᱠᱟᱹᱦᱱᱤ ᱚᱱᱟ ᱢᱟ ᱦᱟᱸᱜ ᱮᱢ ᱞᱟᱹᱭ ᱠᱮᱫ ᱜᱮ, ᱛᱚ ᱢᱤᱫᱴᱮᱱ ᱠᱩᱠᱞᱤ ᱡᱮ ᱡᱟᱦᱟᱸ ᱟᱵᱚᱨᱮᱱ ᱦᱚᱲ ᱠᱚ ᱡᱟᱦᱟᱸ ᱫᱚ ᱡᱮᱢᱚᱱ ᱢᱚᱦᱤᱥᱟᱥᱩᱨ ᱠᱟᱱᱟᱭ, ᱩᱱᱤ ᱟᱵᱚᱨᱮᱱ ᱜᱮ ᱛᱟᱦᱮᱸ ᱠᱟᱱᱟᱭ, ᱛᱚ ᱚᱱᱟ ᱠᱷᱟᱹᱛᱤᱨ ᱛᱮ ᱚᱸᱰᱮ ᱮᱱᱮᱡ ᱠᱚᱦᱚᱸ ᱠᱚ ᱪᱟᱞᱟᱜ ᱛᱟᱦᱮᱱᱟ᱾ ᱢᱮᱱᱠᱷᱟᱱ ᱢᱤᱫᱴᱮᱱ ᱧᱮᱞᱚᱜᱚᱜ ᱛᱟᱦᱮᱱᱟ ᱡᱮ ᱵᱟᱡᱟᱨ ᱵᱟᱡᱟᱨ ᱠᱚ ᱠᱚᱭ ᱵᱟᱲᱟᱭ ᱛᱟᱦᱮᱱᱟᱠᱚ, ᱫᱚᱠᱟᱱ ᱫᱚᱠᱟᱱ ᱠᱚ ᱠᱚᱭ ᱵᱟᱲᱟᱭ ᱛᱟᱦᱮᱱᱟᱠᱚ᱾ ᱛᱚ ᱪᱮᱫ ᱚᱱᱟ, ᱢᱟᱱᱮ, ᱚᱱᱟ ᱦᱚᱸ ᱵᱮᱥ ᱜᱮᱭᱟ? ᱱᱚᱣᱟ ᱵᱟᱡᱟᱨ ᱵᱟᱡᱟᱨ ᱠᱚᱭ, ᱱᱚᱣᱟ ᱫᱚᱧ ᱢᱮᱱ ᱠᱮᱭᱟ, ᱦᱚᱲ ᱦᱚᱯᱚᱱᱟᱜ ᱫᱚ ᱵᱟᱝ ᱠᱟᱱᱟ᱾ ᱵᱟᱡᱟᱨ ᱵᱟᱡᱟᱨ ᱫᱚ ᱵᱟᱵᱚᱱ ᱠᱚᱭᱟ, ᱟᱛᱳ ᱚᱲᱟᱜ ᱨᱮᱵᱚᱱ ᱠᱚᱭᱟ᱾ ᱟᱵᱚ ᱫᱚ ᱟᱛᱳ ᱚᱲᱟᱜ ᱨᱮ ᱟᱵᱚᱨᱮᱱ ᱟᱹᱜᱤᱞ ᱦᱟᱯᱲᱟᱢ ᱡᱟᱦᱟᱸᱭ ᱫᱚ ᱢᱚᱦᱤᱥᱟᱥᱩᱨ ᱛᱟᱦᱮᱸ ᱠᱟᱱᱟ, ᱩᱱᱤ ᱞᱟᱹᱜᱤᱫ ᱜᱮ ᱱᱩᱠᱩ ᱠᱚ ᱠᱚᱭᱮᱫ ᱛᱟᱦᱮᱱᱟ, ᱩᱱᱤ ᱞᱟᱹᱜᱤᱫ ᱠᱚ, ᱪᱮᱫ ᱠᱚ ᱢᱮᱱᱟ, ᱮᱱᱮᱡ ᱮᱫ ᱛᱟᱦᱮᱱ ᱠᱚ, ᱥᱮᱨᱮᱧᱮᱫ ᱛᱟᱦᱮᱱ ᱠᱚ᱾ ᱚᱱᱟ ᱩᱱᱤ ᱞᱟᱹᱜᱤᱫ ᱫᱚ ᱠᱷᱟᱹᱞᱤ ᱵᱟᱡᱟᱨ ᱫᱚ ᱱᱤᱭᱟᱹ ᱠᱟᱱᱟ, ᱡᱟᱦᱟᱸ ᱨᱮ ᱩᱱᱤ ᱠᱚ ᱫᱚᱦᱚ ᱟᱠᱟᱫᱮ ᱢᱚᱦᱤᱥᱟᱥᱩᱨ, ᱚᱸᱰᱮ ᱪᱟᱞᱟᱣ ᱠᱟᱛᱮ ᱩᱱᱠᱩ ᱫᱚ ᱰᱚᱵᱚᱜ ᱡᱚᱦᱟᱨ ᱟᱠᱚ, ᱤᱱᱟᱹᱜ ᱜᱮ ᱠᱟᱯᱷᱤ᱾ ᱱᱚᱣᱟ ᱫᱚ ᱵᱟᱡᱟᱨ ᱨᱮᱫᱚ ᱫᱚᱠᱟᱱ ᱯᱷᱚᱠᱟᱱ ᱫᱚ ᱵᱟᱝ ᱠᱚᱭ ᱡᱟᱹᱨᱩᱲ ᱠᱟᱱᱟ᱾ ᱟᱨ ᱢᱤᱫᱴᱮᱱ ᱠᱟᱛᱷᱟ, ᱟᱵᱚ ᱦᱚᱲ ᱱᱚᱣᱟ ᱠᱚ ᱢᱮᱱ ᱛᱟᱦᱮᱱᱟ, ᱡᱮᱢᱚᱱ ᱯᱟᱞᱮ ᱱᱚᱣᱟ ᱠᱟᱹᱦᱱᱤ ᱦᱚᱸ ᱵᱟᱠᱚ ᱵᱟᱲᱟᱭᱟ᱾ ᱟᱨ ᱱᱚᱣᱟ ᱠᱚ ᱢᱮᱱᱟ ᱡᱮ ᱫᱩᱨᱜᱟᱹ ᱯᱩᱡᱟᱹ ᱟᱨ ᱫᱟᱸᱥᱟᱭ ᱫᱚ ᱮᱠᱫᱚᱢ ᱢᱤᱫ ᱜᱮᱭᱟ, ᱚᱱᱟ ᱠᱚ ᱢᱮᱱᱟ᱾ ᱪᱮᱫᱟᱜ ᱥᱮ ᱱᱚᱣᱟ ᱟᱵᱚ ᱦᱚᱸ ᱫᱩᱨᱜᱟᱹ ᱯᱩᱡᱟᱹ ᱢᱟᱱᱮ ᱥᱮᱴᱮᱨ ᱞᱮᱱ ᱠᱷᱟᱡ ᱜᱮ ᱚᱱᱟ ᱵᱚᱱ ᱢᱟᱱᱟᱣᱟ᱾ ᱛᱚ ᱚᱱᱟ ᱠᱚ ᱢᱮᱱᱟ ᱮᱠᱫᱚᱢ ᱢᱤᱫ ᱜᱮᱭᱟ᱾ ᱟᱫᱚ ᱪᱮᱫ ᱢᱤᱫ ᱵᱚᱱ ᱢᱮᱛᱟᱜᱼᱟ ᱱᱚᱣᱟ ᱫᱚ? ᱫᱩᱨᱜᱟᱹ ᱯᱩᱡᱟᱹ ᱫᱚ ᱟᱨ ᱫᱟᱸᱥᱟᱭ᱾ ᱫᱩᱨᱜᱟᱹ ᱯᱩᱡᱟᱹ ᱫᱚ ᱫᱤᱠᱩ ᱛᱮᱠᱚ ᱨᱚᱲ ᱠᱟᱫᱟ, ᱟᱨ ᱫᱟᱸᱥᱟᱭ ᱫᱚ ᱟᱵᱚ ᱦᱚᱲ ᱛᱮᱵᱚᱱ ᱨᱚᱲ ᱟᱠᱟᱫᱟ, ᱴᱷᱤᱠ ᱜᱮᱭᱟ᱾ ᱟᱵᱚ ᱫᱤᱠᱩᱣᱟᱜ ᱫᱚ ᱚᱱᱟ, ᱫᱤᱠᱩᱣᱟᱜ ᱫᱚ ᱯᱩᱡᱟᱹ ᱟᱠᱟ ᱠᱟᱱ ᱛᱟᱠᱚᱣᱟ, ᱟᱠᱚᱣᱟᱜ ᱢᱚᱱᱫᱤᱨ ᱨᱮ ᱥᱮ ᱡᱟᱦᱟᱸ ᱨᱮ ᱮᱱᱛᱮᱫ ᱠᱚ ᱫᱮᱵᱟ ᱥᱮᱵᱟᱭᱮᱫᱟ, ᱚᱱᱟ ᱫᱚ ᱩᱱᱠᱩᱣᱟᱜ ᱠᱟᱹᱢᱤ ᱠᱟᱱᱟ, ᱞᱮᱠᱤᱱ ᱟᱵᱚ ᱦᱚᱲᱟᱜ ᱫᱚ ᱵᱟᱝ ᱠᱟᱱᱟ᱾ ᱟᱫᱚ ᱦᱚᱲ ᱧᱮᱞᱚᱜᱚᱜ ᱠᱟᱱᱟ ᱱᱤᱛᱚᱜ ᱮᱠᱫᱚᱢ ᱫᱩᱨᱜᱟ ᱯᱩᱡᱟᱹ ᱡᱟᱦᱟᱸ ᱤᱭᱟᱹᱭᱟᱠᱚ, ᱚᱱᱟ ᱧᱩᱛᱩᱢ ᱛᱮ ᱫᱚᱢᱮ ᱠᱚ ᱨᱟᱹᱥᱠᱟᱹᱭᱮᱫᱟ ᱠᱚ, ᱢᱟᱱᱮ ᱡᱩᱫᱟᱹ ᱨᱚᱠᱚᱢ ᱨᱟᱹᱥᱠᱟᱹ ᱵᱚᱞᱮ᱾ ᱟᱫᱚ ᱚᱱᱟ, ᱟᱫᱚ ᱚᱱᱟ ᱫᱚ ᱨᱟᱹᱥᱠᱟᱹ ᱫᱚ ᱜᱟᱞᱟᱛ ᱠᱟᱱᱟ, ᱚᱱᱠᱟ ᱫᱚ ᱵᱟᱝ ᱦᱩᱭᱩᱜ ᱡᱟᱹᱨᱩᱲ ᱠᱟᱱᱟ᱾ ᱵᱚᱞᱮ ᱟᱵᱚ ᱫᱚ ᱱᱤᱭᱚᱢ ᱞᱮᱠᱟ ᱛᱮᱵᱚᱱ ᱨᱟᱹᱥᱠᱟᱹᱜᱼᱟ᱾ ᱦᱮᱸ, ᱟᱨ ᱫᱤᱠᱩ ᱱᱤᱛᱚᱜ ᱟᱭᱢᱟ ᱴᱷᱮᱡ ᱧᱮᱞ ᱢᱮ, ᱡᱟᱢᱛᱟᱲᱟ ᱦᱚᱸᱢ ᱧᱮᱞᱟ, ᱡᱟᱢᱛᱟᱲᱟ ᱨᱮ ᱵᱟᱝ ᱢᱮᱞᱟ ᱞᱟᱜᱟᱜ ᱠᱟᱱ ᱛᱟᱦᱮᱱᱟ, ᱠᱟᱪᱟᱱ ᱵᱮᱲᱟ ᱪᱮᱫᱟᱜ ᱠᱚ ᱟᱹᱜᱩ ᱠᱮᱫᱟ? ᱠᱟᱨᱢᱟᱴᱮ ᱨᱮ ᱢᱮᱞᱟ ᱞᱟᱜᱟᱜ, ᱫᱟᱸᱥᱟᱭ ᱢᱮᱞᱟ ᱞᱟᱜᱟᱜ ᱠᱟᱱ ᱛᱟᱦᱮᱱᱟ, ᱠᱟᱫᱨᱩ ᱪᱮᱫᱟᱜ ᱠᱚ ᱤᱫᱤ ᱠᱮᱫᱟ? ᱦᱚᱲ ᱫᱚ, ᱦᱚᱲ ᱦᱚᱯᱚᱱ ᱫᱚ ᱟᱵᱚ ᱫᱚ ᱥᱮᱫᱟᱭ ᱠᱷᱚᱡ ᱜᱮ ᱫᱤᱠᱩ ᱯᱩᱥᱤ ᱮᱜᱮᱱᱥᱴ ᱨᱮ ᱥᱮ ᱡᱟᱦᱟᱱ ᱵᱟᱹᱲᱤᱡ ᱠᱟᱹᱢᱤ ᱨᱮ ᱟᱵᱚ ᱫᱚ ᱵᱟᱵᱚᱱ ᱛᱟᱦᱮᱱᱟ᱾ ᱞᱮᱠᱤᱱ ᱫᱤᱠᱩ ᱯᱩᱥᱤ ᱫᱚ ᱵᱟᱹᱲᱤᱡ ᱠᱚ ᱠᱟᱹᱢᱤᱭᱟ, ᱚᱱᱟ ᱫᱚ ᱵᱟᱨᱟᱵᱚᱨ ᱩᱱᱠᱩᱣᱟᱜ ᱫᱚ ᱛᱟᱦᱮᱱ ᱜᱮᱭᱟ ᱚᱱᱟ ᱫᱚ᱾ ᱚᱱᱟᱛᱮ ᱟᱵᱚ ᱫᱚ ᱵᱚᱞᱮ ᱵᱟᱫᱢᱟᱥᱤ ᱠᱟᱹᱢᱤ ᱫᱚ ᱵᱟᱵᱚᱱ ᱪᱟᱦᱟᱜᱼᱟ, ᱟᱨ ᱚᱱᱟᱛᱮ ᱵᱚᱞᱮ ᱵᱟᱡᱟᱨ ᱥᱟᱦᱟᱨ ᱨᱮᱫᱚ ᱟᱵᱚ ᱫᱚ ᱪᱟᱞᱟᱜ ᱫᱚ ᱵᱟᱝ ᱞᱮᱠ ᱠᱟᱱᱟ᱾ ᱫᱷᱩᱛᱤᱜ ᱟᱵᱚᱱ, ᱟᱵᱚ ᱫᱚ ᱠᱟᱹᱪᱱᱤᱜ ᱟᱵᱚᱱ, ᱤᱱᱟᱹ ᱠᱟᱛᱮ ᱥᱟᱹᱲᱤ ᱛᱮᱜᱮ ᱵᱚᱱ ᱛᱚᱞᱚᱜᱚᱜᱼᱟ᱾ ᱤᱱᱟᱹᱛᱮ ᱪᱮᱫ ᱠᱚ ᱢᱮᱱᱟ, ᱢᱤᱨᱩ ᱵᱟᱦᱟ, ᱚᱱᱟ ᱤᱭᱟᱹ ᱴᱤᱠᱟᱹ, ᱚᱱᱟ ᱠᱚᱛᱮ ᱵᱚᱱ ᱴᱤᱠᱟᱹᱜᱚᱜᱼᱟ᱾ ᱟᱨ ᱠᱚᱨᱛᱟᱞ ᱟᱨ ᱛᱩᱢᱫᱟᱜ ᱴᱟᱢᱟᱠ ᱠᱟᱛᱮ ᱵᱚᱱ ᱮᱱᱮᱡᱼᱟ ᱟᱨ ᱚᱱᱟ ᱨᱮᱵᱚᱱ ᱠᱚᱭᱟ ᱟᱛᱳ ᱜᱟᱶᱛᱟ ᱨᱮ᱾ ᱟᱪᱪᱷᱟ, ᱱᱤᱛᱚᱜ ᱱᱟᱣᱟ ᱡᱩᱣᱟᱹᱱ ᱡᱮᱢᱚᱱ ᱡᱟᱦᱟᱸᱭ ᱮᱞᱵᱟᱢ ᱵᱷᱤᱰᱤᱭᱳ ᱠᱚᱠᱚ ᱵᱮᱱᱟᱣᱮᱫᱟ, ᱩᱱᱠᱩ ᱦᱟᱸᱜ ᱫᱟᱸᱥᱟᱭ ᱨᱟᱦᱟᱛᱮ ᱟᱹᱰᱤᱜᱟᱱ ᱪᱮᱫ ᱠᱚᱪᱚ ᱥᱮᱨᱮᱧ ᱠᱚ ᱵᱮᱱᱟᱣᱫᱟ, ᱚᱱᱠᱟ ᱫᱩᱞᱟᱹᱲ ᱫᱩᱯᱞᱟᱹᱲ ᱨᱮᱱᱟᱜ ᱥᱮᱨᱮᱧ ᱠᱚ ᱵᱮᱱᱟᱣᱫᱟ᱾ ᱛᱚ ᱚᱱᱟ ᱪᱮᱫ ᱴᱷᱤᱠᱚᱜ ᱠᱟᱱᱟ? ᱚᱱᱟ ᱫᱚ ᱴᱷᱤᱠ ᱫᱚ ᱵᱟᱝ ᱴᱷᱤᱠᱚᱜ ᱠᱟᱱᱟ, ᱢᱮᱱᱠᱷᱟᱱ ᱵᱟᱝ ᱴᱷᱤᱠᱚᱜ ᱠᱟᱱᱟ᱾ ᱟᱫᱚ ᱩᱱᱠᱩᱣᱟᱜ ᱱᱤᱭᱚᱢ ᱠᱟᱱᱟ ᱮᱱᱛᱮᱫ, ᱱᱚᱣᱟ ᱱᱟᱣᱟᱱᱟᱜ ᱠᱚ ᱵᱮᱱᱟᱣ ᱮᱫᱟ, ᱱᱟᱣᱟᱱᱟᱜ ᱠᱚ ᱮᱱᱮᱡ ᱮᱫᱟ, ᱥᱮᱨᱮᱧ ᱮᱫᱟ ᱠᱚ, ᱟᱞᱟᱜᱽ ᱠᱟᱛᱷᱟ ᱠᱟᱱᱟ᱾ ᱞᱮᱠᱤᱱ ᱚᱱᱠᱟ ᱱᱟᱣᱟ ᱥᱮᱨᱮᱧ ᱫᱚ ᱵᱮᱱᱟᱣ ᱨᱮᱭᱟᱜ ᱞᱮᱠ ᱫᱚ ᱱᱚᱣᱟ ᱫᱚ ᱵᱟᱝ ᱠᱟᱱᱟ᱾ ᱟᱵᱚ ᱫᱚ ᱮᱱᱛᱮ ᱥᱮᱫᱟᱭ ᱦᱚᱲ ᱫᱚ ᱮᱱᱛᱮ ᱟᱹᱰᱤ ᱥᱟᱹᱨᱤᱭᱟᱜ ᱵᱚᱱ ᱥᱮᱨᱮᱧᱮᱫ ᱛᱟᱦᱮᱱᱟ᱾ ᱥᱟᱹᱨᱤᱭᱟᱜ ᱮᱱᱮᱡ ᱥᱮᱨᱮᱧ, ᱚᱱᱟᱜᱮ ᱟᱵᱚᱣᱟᱜ ᱫᱚ ᱟᱹᱰᱤ ᱢᱚᱡᱽ ᱦᱩᱭᱩᱜᱼᱟ, ᱟᱹᱰᱤ ᱢᱚᱡᱽ ᱚᱱᱟ ᱛᱮᱜᱮ, ᱚᱱᱟᱜᱮ ᱪᱟᱞᱟᱜ ᱠᱟᱱ ᱛᱟᱵᱚᱱᱟ, ᱵᱟ ᱪᱟᱞᱟᱜ ᱛᱟᱵᱚᱱᱟ᱾ ᱟᱨ ᱟᱵᱚᱣᱟᱜ ᱡᱮᱞᱮᱠᱟ ᱱᱮᱛᱟ ᱠᱚᱦᱚᱸ ᱵᱟᱠᱚ ᱨᱚᱲᱟ ᱥᱮ ᱵᱟᱠᱚ ᱨᱚᱲᱟ, ᱵᱚᱞᱮ ᱡᱟᱦᱟᱸᱭ ᱡᱩᱢᱤ ᱡᱟᱭᱜᱟ ᱵᱟᱧᱪᱟᱣ ᱫᱚᱦᱚᱭᱟ, ᱩᱱᱤ ᱫᱚ ᱦᱤᱡᱩᱜ ᱫᱤᱱ ᱫᱚ ᱩᱱᱤ ᱫᱚ ᱟᱹᱰᱤ ᱢᱟᱨᱟᱝ ᱦᱚᱲᱮ ᱦᱩᱭᱩᱜᱼᱟ᱾ ᱟᱨ ᱡᱩᱢᱤ ᱡᱟᱭᱜᱟ ᱡᱟᱦᱟᱸᱭ ᱟᱹᱠᱷᱨᱤᱧ ᱞᱮᱠᱷᱟᱱ ᱩᱱᱤ ᱦᱚᱲ ᱫᱚ ᱪᱟᱵᱟᱜ ᱠᱟᱱᱟ᱾ ᱥᱮ ᱞᱮᱠᱟ ᱨᱮ ᱟᱵᱚᱣᱟᱜ ᱡᱩᱫᱤ ᱢᱟᱨᱮ ᱥᱮᱨᱮᱧ, ᱮᱱᱮᱡ ᱥᱮᱨᱮᱧ ᱵᱟᱵᱚᱱ ᱡᱚᱜᱟᱣ ᱫᱚᱦᱚᱭᱟ, ᱵᱟᱵᱚᱱ ᱵᱟᱰᱟᱭᱟ, ᱛᱚ ᱟᱵᱚ ᱫᱚ ᱪᱮᱫ, ᱟᱵᱚ ᱫᱚ ᱥᱚᱝᱥᱠᱨᱤᱛᱤ ᱵᱤᱥᱣᱟᱥ ᱫᱚ ᱵᱟᱝ ᱛᱟᱦᱮᱱ ᱛᱟᱵᱚᱱᱟ, ᱪᱟᱵᱟᱜ ᱛᱟᱵᱚᱱᱟ᱾ ᱟᱪᱪᱷᱟ, ᱴᱷᱤᱠ ᱜᱮᱭᱟ᱾ ᱛᱚ ᱠᱟᱛᱷᱟ ᱠᱚᱵᱚᱱ ᱟᱸᱡᱚᱢ ᱠᱮᱜᱼᱟ᱾ ᱛᱚ ᱱᱤᱛᱚᱜ ᱫᱚ ᱡᱟᱦᱟᱸ ᱛᱩᱢᱫᱟᱜ ᱟᱨ ᱴᱟᱢᱟᱠ ᱨᱩ ᱦᱩᱭᱩᱜᱼᱟ, ᱟᱨ ᱚᱱᱟ ᱥᱟᱶᱛᱮ ᱱᱩᱭ ᱫᱟᱫᱟᱣᱟᱜ ᱡᱟᱦᱟᱸ ᱫᱟᱸᱥᱟᱭ ᱥᱮᱨᱮᱧ ᱟᱸᱡᱚᱢ ᱦᱩᱭᱩᱜᱼᱟ᱾ ᱛᱚ ᱱᱚᱰᱮ ᱦᱟᱸᱜ ᱤᱧ ᱦᱟᱸᱜ ᱤᱧ ᱨᱩᱭ ᱛᱟᱵᱚᱱᱟ ᱴᱟᱢᱟᱠ᱾ ᱫᱟᱫᱟᱭ ᱢᱮᱱᱮᱫᱼᱟ ᱡᱮ ᱟᱢᱜᱮ ᱨᱩᱭ ᱢᱮ ᱴᱟᱢᱟᱠ᱾ ᱛᱚ ᱚᱱᱟ ᱨᱩᱭᱮᱫ ᱟᱹᱧ ᱦᱟᱸᱜ ᱪᱮᱫ ᱞᱮᱠᱟ, ᱤᱧ ᱫᱚ ᱯᱟᱞᱮ ᱩᱱᱟᱹᱜ ᱫᱚ ᱵᱟᱹᱧ ᱜᱟᱱ ᱛᱟᱵᱚᱱᱟ, ᱛᱚ ᱚᱱᱟ ᱞᱟᱹᱜᱤᱫ ᱟᱯᱮ ᱴᱷᱮᱱ ᱞᱟᱦᱟ ᱨᱮᱜᱮ ᱤᱠᱟᱹᱧ ᱠᱷᱚᱡᱚᱜ ᱠᱟᱱᱟ᱾ ᱡᱟᱦᱟᱸ ᱛᱤᱱᱟᱹᱜ ᱤᱧ ᱜᱟᱱᱟ ᱠᱩᱨᱩᱢᱩᱴᱩᱭ ᱛᱟᱵᱚᱱᱟᱹᱧ, ᱫᱟᱫᱟᱧ ᱜᱚᱲᱚ ᱟᱭᱟ᱾ ᱫᱟᱸᱥᱟᱭ ᱥᱮᱨᱮᱧ ᱫᱚ ᱱᱚᱝᱠᱟ ᱠᱟᱱᱟ, ᱡᱟᱦᱟᱸᱭ ᱜᱩᱨᱩ ᱠᱟᱱᱟᱭ, ᱜᱩᱨᱩ ᱫᱚ ᱟᱭᱟᱜ ᱡᱟᱭᱜᱟ ᱨᱮ ᱡᱟᱦᱟᱸ ᱠᱷᱚᱸᱰᱮ ᱵᱮᱱᱟᱣᱟ, ᱠᱷᱚᱸᱰ ᱵᱮᱱᱟᱣ ᱠᱟᱛᱮ ᱟᱫᱚ ᱩᱱᱤ ᱫᱚ ᱚᱸᱰᱮ ᱠᱚ ᱟᱫᱚ ᱠᱚ ᱥᱮᱨᱮᱧᱟᱠᱚ, ᱱᱚᱝᱠᱟ ᱠᱚ ᱥᱮᱨᱮᱧᱟ, "ᱜᱩᱨᱩ ᱫᱚ ᱜᱩᱨᱩ ᱫᱚ ᱛᱚᱠᱚᱭ ᱜᱩᱨᱩᱭ ᱥᱤᱸᱰ ᱟᱠᱟᱫᱟ, ᱪᱮᱞᱟ ᱫᱚ ᱪᱮᱞᱟ ᱫᱚ ᱛᱚᱠᱚᱭ ᱪᱮᱞᱟ ᱠᱚ ᱟᱠᱷᱲᱟᱣ ᱟᱠᱟᱫᱟ, ᱦᱟᱭ ᱦᱟᱭ ᱪᱮᱞᱟ ᱫᱚ ᱪᱮᱞᱟ ᱫᱚ ᱛᱚᱠᱚᱭ ᱪᱮᱞᱟ ᱠᱚ ᱟᱠᱷᱲᱟᱣ ᱟᱠᱟᱫᱟ᱾" ᱟᱫᱚ ᱩᱱᱨᱮ ᱜᱩᱨᱩᱣᱟᱜ ᱧᱩᱛᱩᱢ ᱧᱩᱢᱟ, "ᱜᱩᱨᱩ ᱫᱚ ᱜᱩᱨᱩ ᱫᱚ ᱢᱟᱨᱟᱝ ᱜᱩᱨᱩᱭ ᱯᱤᱸᱰ ᱟᱠᱟᱫᱟ, ᱪᱮᱞᱟ ᱫᱚ ᱪᱮᱞᱟ ᱫᱚ ᱢᱟᱨᱟᱝ ᱪᱮᱞᱟ ᱠᱚ ᱟᱠᱷᱲᱟᱣ ᱟᱠᱟᱫᱟ, ᱦᱟᱭ ᱦᱟᱭ ᱪᱮᱞᱟ ᱫᱚ ᱪᱮᱞᱟ ᱫᱚ ᱢᱟᱨᱟᱝ ᱪᱮᱞᱟ ᱠᱚ ᱟᱠᱷᱲᱟᱣ ᱟᱠᱟᱫᱟ᱾" ᱵᱟᱵ ᱠᱚ ᱥᱮᱨᱮᱧᱟ, ᱵᱚᱞᱮ ᱪᱤᱛᱤ ᱞᱟᱹᱜᱤᱫ ᱮ ᱟᱠᱷᱲᱟ ᱠᱮᱫᱟ ᱥᱮ ᱪᱤᱛᱤ ᱞᱟᱹᱜᱤᱫ ᱮ ᱯᱤᱸᱰ ᱠᱮᱫᱟ᱾ ᱚᱱᱟ ᱠᱚ ᱥᱮᱨᱮᱧᱟ᱾ ᱟᱫᱚ ᱠᱚ ᱢᱮᱱᱟ, ᱪᱤᱛᱤ ᱞᱟᱹᱜᱤᱫ ᱜᱩᱨᱩ ᱦᱚᱭ ᱟᱠᱷᱲᱟ ᱟᱠᱟᱫᱟ, ᱪᱤᱛᱤ ᱞᱟᱹᱜᱤᱫ ᱜᱩᱨᱩ ᱦᱚᱭ ᱟᱠᱷᱲᱟ ᱟᱠᱟᱫᱟ, ᱪᱤᱛᱤ ᱞᱟᱹᱜᱤᱫ ᱜᱩᱨᱩ ᱦᱚᱭ ᱯᱤᱸᱰ ᱟᱠᱟᱫᱟ᱾ ᱟᱫᱚ ᱚᱱᱟ ᱫᱚ ᱟᱠᱷᱲᱟ ᱫᱚ ᱵᱟᱝ, ᱟᱠᱷᱲᱟ ᱠᱮᱫᱟᱭ, ᱚᱱᱟ ᱫᱚ ᱯᱤᱸᱰ ᱠᱮᱫᱟ᱾ ᱟᱫᱚ ᱚᱱᱟ ᱫᱚᱠᱚ ᱢᱮᱱᱟ, ᱪᱤᱛᱤ ᱞᱟᱹᱜᱤᱫ ᱜᱩᱨᱩ ᱦᱚᱢ ᱯᱤᱸᱰ ᱟᱠᱟᱫᱟ, ᱪᱤᱛᱤ ᱞᱟᱹᱜᱤᱫ ᱜᱩᱨᱩ ᱦᱚᱢ ᱟᱠᱷᱲᱟ ᱟᱠᱟᱫᱟ, ᱪᱤᱛᱤ ᱞᱟᱹᱜᱤᱫ ᱜᱩᱨᱩ ᱦᱚᱢ ᱯᱤᱸᱰ ᱟᱠᱟᱫᱟ, ᱪᱤᱛᱤ ᱞᱟᱹᱜᱤᱫ ᱜᱩᱨᱩ ᱦᱚᱢ ᱯᱤᱸᱰ ᱟᱠᱟᱫᱟ, ᱪᱤᱛᱤ ᱞᱟᱹᱜᱤᱫ ᱪᱮᱞᱟ ᱦᱚᱢ ᱟᱠᱷᱲᱟ ᱟᱠᱟᱫᱟ᱾ ᱥᱩᱱᱩᱢᱮ ᱥᱤᱸᱫᱩᱨ ᱞᱟᱹᱜᱤᱫ ᱜᱩᱨᱩ ᱦᱚᱭ ᱯᱤᱸᱰ ᱟᱠᱟᱫᱟ᱾ ᱥᱩᱱᱩᱢᱮ ᱥᱤᱸᱫᱩᱨ ᱞᱟᱹᱜᱤᱫ ᱜᱩᱨᱩ ᱦᱚᱭ ᱯᱤᱸᱰ ᱟᱠᱟᱫᱟ᱾ ᱟᱭᱱᱚᱢ ᱠᱟᱡᱟᱨ ᱞᱟᱹᱜᱤᱫ ᱪᱮᱞᱟ ᱦᱚᱭ ᱟᱠᱷᱲᱟ ᱟᱠᱟᱫᱟ᱾ ᱥᱩᱱᱩᱢᱮ ᱥᱤᱸᱫᱩᱨ ᱞᱟᱹᱜᱤᱫ ᱜᱩᱨᱩ ᱦᱚᱭ ᱯᱤᱸᱰ ᱟᱠᱟᱫᱟ᱾ ᱥᱩᱱᱩᱢᱮ ᱥᱤᱸᱫᱩᱨ ᱞᱟᱹᱜᱤᱫ ᱯᱮᱲᱟ ᱦᱚᱭ ᱟᱠᱟᱫᱟ᱾ ᱟᱭᱱᱚᱢ ᱠᱟᱡᱟᱨ ᱞᱟᱹᱜᱤᱫ ᱪᱮᱞᱟ ᱠᱚ ᱟᱠᱷᱲᱟ ᱟᱠᱟᱫᱟ᱾ ᱤᱱᱟᱹ ᱵᱟᱫ ᱠᱚ ᱥᱮᱨᱮᱧᱟ᱾ ᱟᱫᱚ ᱠᱚᱲᱟ ᱜᱤᱫᱽᱨᱟᱹ ᱠᱚ ᱢᱮᱱᱟ, ᱠᱚᱠᱚᱭ ᱠᱚ ᱵᱚᱞᱮ ᱥᱟᱯᱲᱟᱜ ᱟᱠᱚ᱾ ᱟᱫᱚ ᱩᱱᱨᱮ ᱢᱮᱱᱟ, "ᱫᱮᱱ ᱛᱤᱱᱟᱭᱚ ᱞᱩᱢᱟ ᱞᱩᱜᱽᱲᱤ, ᱫᱮᱱ ᱛᱤᱱᱟᱭᱚ ᱠᱟᱸᱥᱟ ᱠᱚᱨᱛᱟᱞ, ᱫᱮᱱ ᱛᱤᱱᱟᱭᱚ ᱞᱩᱢᱟ ᱞᱩᱜᱽᱲᱤ, ᱫᱮᱱ ᱛᱤᱱᱟᱭᱚ ᱠᱟᱸᱥᱟ ᱠᱚᱨᱛᱟᱞ, ᱱᱤᱧ ᱫᱚᱧ ᱪᱟᱞᱟᱜ ᱠᱟᱱ ᱫᱮᱥ ᱛᱮ, ᱱᱤᱧ ᱫᱚᱧ ᱪᱟᱞᱟᱜ ᱠᱟᱱ ᱵᱟᱦᱨᱮ ᱫᱤᱥᱚᱢ ᱛᱮ᱾ ᱦᱟᱭ ᱦᱟᱭ, ᱱᱤᱧ ᱫᱚᱧ ᱪᱟᱞᱟᱜ ᱠᱟᱱ ᱫᱮᱥ ᱛᱮ, ᱱᱤᱧ ᱫᱚᱧ ᱪᱟᱞᱟᱜ ᱠᱟᱱ ᱵᱟᱦᱨᱮ ᱫᱤᱥᱚᱢ ᱛᱮ᱾" ᱟᱫᱚ ᱫᱷᱩᱛᱤ ᱠᱚ ᱮᱢᱟᱜ ᱠᱚᱣᱟ, ᱠᱚᱨᱛᱟᱞ ᱠᱚ ᱮᱢᱟᱜ ᱠᱚᱣᱟ, ᱟᱫᱚ ᱠᱚᱲᱟ ᱠᱚ ᱥᱟᱯᱲᱟᱜᱼᱟ᱾ ᱟᱨ ᱥᱟᱯᱲᱟᱣ ᱠᱟᱛᱮ ᱫᱚ ᱟᱹᱰᱤ ᱡᱩᱫᱟᱹ ᱠᱚ ᱧᱮᱞᱚᱜᱼᱟ᱾ ᱚᱱᱮ ᱨᱤᱡᱷᱟᱹᱣ ᱠᱮᱫᱟ ᱠᱚ, ᱢᱮᱱ ᱠᱮᱫᱟ ᱠᱚ, "ᱫᱮᱞᱟ ᱵᱚᱱ ᱱᱟᱭ ᱜᱚ᱾" ᱦᱮᱸ, ᱫᱮᱞᱟ ᱵᱚᱱ᱾ ᱟᱫᱚ ᱠᱚ ᱢᱮᱱᱟ, "ᱚᱠᱚᱭ ᱜᱩᱨᱩ ᱨᱮᱱ ᱪᱮᱞᱟ ᱫᱚ ᱞᱩᱜᱩ ᱵᱩᱨᱩ ᱞᱩᱢᱟᱹᱝ ᱞᱮᱠᱟ ᱠᱚ ᱛᱚᱞᱮᱱᱟ, ᱜᱷᱟᱱᱴᱟ ᱵᱟᱲᱮ ᱯᱟᱹᱛᱱᱤ ᱞᱮᱠᱟ ᱠᱚ ᱯᱷᱟᱨᱠᱟ ᱵᱟᱲᱟᱭ ᱠᱟᱱ᱾" ᱟᱫᱚ ᱱᱚᱣᱟ ᱥᱮᱨᱮᱧ ᱨᱮᱫᱚ ᱠᱟᱱᱟ ᱪᱮᱫ, ᱡᱟᱦᱟᱸᱭ ᱜᱩᱨᱩᱣᱟᱜ ᱧᱩᱛᱩᱢ ᱧᱩᱨᱟ ᱫᱚ ᱛᱤᱱᱟᱹᱜ ᱠᱚ ᱧᱩᱢᱟ, ᱚᱱᱟ ᱜᱩᱨᱩ, ᱜᱩᱨᱩ ᱠᱚ ᱧᱩᱢ ᱪᱟᱞᱟᱜᱼᱟ ᱚᱱᱟ ᱫᱚ᱾ ᱢᱟᱱᱮ ᱥᱮᱨᱮᱧ ᱫᱚ ᱤᱱᱟᱹᱜ ᱢᱟᱨᱟᱝ ᱜᱮᱭᱟ? ᱥᱮᱨᱮᱧ ᱫᱚ ᱤᱱᱟᱹᱜ ᱢᱟᱨᱟᱝ ᱜᱮᱭᱟ᱾ ᱟᱫᱚ ᱜᱩᱨᱩ ᱠᱚ ᱧᱩᱢ ᱤᱫᱤᱭᱟ᱾ ᱜᱩᱨᱩ ᱠᱚ ᱧᱩᱢ ᱤᱫᱤᱭᱟ᱾ ᱢᱟᱱᱮ ᱤᱧ ᱜᱩᱨᱩ ᱠᱟᱹᱱᱟᱹᱧ, ᱵᱟᱨ ᱦᱚᱲ ᱠᱚ ᱮᱱᱮᱡ ᱥᱮ, ᱢᱤᱫ ᱦᱚᱲ ᱦᱟᱱᱛᱮ, ᱢᱤᱫ ᱦᱚᱲ ᱱᱚᱛᱮ, ᱴᱷᱤᱠ ᱜᱮᱭᱟ? ᱟᱫᱚ ᱤᱧ ᱮᱦᱚᱵ ᱞᱟᱦᱟᱭᱟ, ᱤᱧ ᱫᱚᱧ ᱠᱩᱞᱤᱭᱮᱭᱟ, ᱚᱠᱚᱭ ᱜᱩᱨᱩ ᱨᱮᱱ ᱪᱮᱞᱟ ᱠᱟᱱᱟ? ᱟᱫᱚ ᱩᱱᱤ ᱫᱚᱭ ᱨᱩᱭᱟ, ᱩᱱᱤ ᱫᱚ ᱞᱟᱹᱭᱟ ᱵᱚᱞᱮ, ᱯᱷᱟᱞᱱᱟ ᱜᱩᱨᱩ ᱨᱮᱱ, ᱥᱮ ᱠᱟᱹᱢᱨᱩ ᱜᱩᱨᱩ, ᱢᱟᱨᱟᱝ ᱜᱩᱨᱩ, ᱥᱚᱨᱦᱚᱲᱟ ᱜᱩᱨᱩ, ᱩᱱᱠᱩ ᱜᱩᱨᱩ ᱨᱮᱱ ᱧᱩᱛᱩᱢ ᱠᱚ ᱧᱩᱢ ᱤᱫᱤᱭᱟ᱾ ᱚᱱᱠᱟ ᱠᱟᱱᱟ᱾ ᱛᱚ ᱚᱠᱚᱭ ᱜᱩᱨᱩ ᱨᱮᱱ ᱪᱮᱞᱟ ᱫᱚ ᱞᱩᱜᱩ ᱵᱩᱨᱩ ᱞᱩᱢᱟᱹᱝ ᱞᱮᱠᱟ ᱠᱚ ᱛᱚᱞ ᱟᱠᱟᱱ, ᱜᱷᱟᱱᱴᱟ ᱵᱟᱲᱮ ᱯᱷᱟᱹᱛᱱᱤ ᱞᱮᱠᱟ ᱠᱚ ᱯᱷᱟᱲᱠᱟᱣ ᱵᱟᱲᱟᱭ ᱠᱟᱱ᱾ ᱦᱟᱭ ᱦᱟᱭ, ᱜᱷᱟᱱᱴᱟ ᱵᱟᱲᱮ ᱯᱷᱟᱹᱛᱱᱤ ᱞᱮᱠᱟ ᱠᱚ ᱯᱷᱟᱨᱠᱟᱣ ᱵᱟᱲᱟᱭ ᱠᱟᱱ᱾ ᱢᱟᱨᱟᱝ ᱵᱩᱨᱩ ᱨᱮᱱ ᱪᱮᱞᱟ ᱫᱚ ᱞᱩᱜᱩ ᱵᱩᱨᱩ ᱞᱩᱢᱟᱹᱝ ᱞᱮᱠᱟ ᱠᱚ ᱛᱚᱞ ᱟᱠᱟᱱ᱾ ᱢᱟᱨᱟᱝ ᱵᱩᱨᱩ ᱨᱮᱱ ᱪᱮᱞᱟ ᱫᱚ ᱞᱩᱜᱩ ᱵᱩᱨᱩ ᱞᱩᱢᱟᱹᱝ ᱞᱮᱠᱟ ᱠᱚ ᱛᱚᱞ ᱟᱠᱟᱱ᱾ ᱜᱷᱟᱱᱴᱟ ᱵᱟᱲᱮ ᱯᱷᱟᱹᱛᱱᱤ ᱞᱮᱠᱟ ᱠᱚ ᱯᱷᱟᱨᱠᱟᱣ ᱵᱟᱲᱟᱭ ᱠᱟᱱ᱾ ᱦᱟᱭ ᱦᱟᱭ, ᱜᱷᱟᱱᱴᱟ ᱵᱟᱲᱮ ᱯᱷᱟᱹᱛᱱᱤ ᱞᱮᱠᱟ ᱠᱚ ᱯᱷᱟᱨᱠᱟᱣ ᱵᱟᱲᱟᱭ ᱠᱟᱱ᱾ ᱛᱷᱚᱲᱟ ᱜᱟᱱ ᱵᱟᱹᱧ ᱡᱩᱛ ᱫᱟ᱾ ᱟᱫᱚ ᱤᱱᱟᱹ ᱵᱟᱫ ᱫᱚ ᱮᱴᱟᱜ ᱦᱚᱲ ᱠᱚ ᱥᱮᱨᱮᱧᱟ᱾ ᱯᱩᱨᱩᱵ ᱦᱤ ᱚᱱᱫᱷᱚᱠᱟᱞ ᱯᱚᱪᱷᱤᱢ ᱦᱤ ᱜᱟᱨᱟᱡᱟ᱾ ᱯᱩᱨᱩᱵ ᱦᱤ ᱚᱱᱫᱷᱚᱠᱟᱞ ᱯᱚᱪᱷᱤᱢ ᱦᱤ ᱜᱟᱨᱟᱡᱟ᱾ ᱪᱮᱛᱟᱱ ᱫᱤᱥᱚᱢ ᱥᱟᱫᱚᱢ ᱪᱮᱛᱟᱱ ᱪᱷᱟᱛᱟᱨ ᱞᱟᱛᱟᱨ ᱜᱩᱱ ᱜᱮ ᱡᱟᱭ ᱫᱟᱨᱟᱭ ᱠᱟᱱ, ᱜᱩᱱ ᱜᱮ ᱡᱟᱭ ᱛᱤᱸᱜᱩ ᱫᱟᱨᱟᱢ ᱠᱟᱱ᱾ ᱦᱟᱭ ᱦᱟᱭ ᱜᱩᱱ ᱜᱮ ᱡᱟᱭ ᱫᱟᱨᱟᱭ ᱠᱟᱱ, ᱜᱩᱱ ᱜᱮ ᱡᱟᱭ ᱛᱤᱸᱜᱩ ᱫᱟᱨᱟᱭ ᱠᱟᱱ᱾ ᱫᱚᱦᱟᱭ ᱫᱚᱦᱟᱭ ᱴᱷᱟᱹᱠᱩᱨ ᱡᱤ, ᱫᱚᱦᱟᱭ ᱫᱚᱦᱟᱭ ᱢᱟᱨᱟᱝ ᱵᱩᱨᱩ, ᱫᱚᱦᱟᱭ ᱫᱚᱦᱟᱭ ᱴᱷᱟᱹᱠᱩᱨ ᱡᱤ, ᱫᱚᱦᱟᱭ ᱫᱚᱦᱟᱭ ᱢᱟᱨᱟᱝ ᱵᱩᱨᱩ᱾ ᱥᱟᱫᱚᱢ ᱪᱮᱛᱟᱱ ᱪᱷᱟᱛᱟᱨ ᱞᱟᱛᱟᱨ ᱜᱩᱱ ᱜᱮ ᱡᱟᱭ ᱫᱟᱨᱟᱭ ᱠᱟᱱ, ᱜᱩᱱ ᱜᱮ ᱡᱟᱭ ᱛᱤᱸᱜᱩ ᱫᱟᱨᱟᱭ ᱠᱟᱱ᱾ ᱪᱮᱛᱟᱱ ᱫᱤᱥᱚᱢ ᱥᱟᱫᱚᱢ ᱪᱮᱛᱟᱱ ᱪᱷᱟᱛᱟᱨ ᱞᱟᱛᱟᱨ ᱜᱩᱱ ᱜᱮ ᱡᱟᱭ ᱫᱟᱨᱟᱭ ᱠᱟᱱ, ᱜᱩᱱ ᱜᱮ ᱡᱟᱭ ᱛᱤᱸᱜᱩ ᱫᱟᱨᱟᱭ ᱠᱟᱱ᱾ ᱦᱟᱭ ᱦᱟᱭ ᱜᱩᱱ ᱜᱮ ᱡᱟᱭ ᱫᱟᱨᱟᱭ ᱠᱟᱱ, ᱜᱩᱱ ᱜᱮ ᱡᱟᱭ ᱛᱤᱸᱜᱩ ᱫᱟᱨᱟᱭ ᱠᱟᱱ᱾ ᱫᱚᱦᱟᱭ ᱫᱚᱦᱟᱭ ᱴᱷᱟᱹᱠᱩᱨ ᱡᱤ, ᱫᱚᱦᱟᱭ ᱫᱚᱦᱟᱭ ᱢᱟᱨᱟᱝ ᱵᱩᱨᱩ, ᱫᱚᱦᱟᱭ ᱫᱚᱦᱟᱭ ᱴᱷᱟᱹᱠᱩᱨ ᱡᱤ, ᱫᱚᱦᱟᱭ ᱫᱚᱦᱟᱭ ᱢᱟᱨᱟᱝ ᱵᱩᱨᱩ᱾ ᱪᱮᱛᱟᱱ ᱫᱤᱥᱚᱢ ᱥᱟᱫᱚᱢ ᱪᱮᱛᱟᱱ ᱪᱷᱟᱛᱟᱨ ᱞᱟᱛᱟᱨ ᱜᱩᱱ ᱜᱮ ᱡᱟᱭ ᱫᱟᱨᱟᱭ ᱠᱟᱱ, ᱜᱩᱱ ᱜᱮ ᱡᱟᱭ ᱛᱤᱸᱜᱩ ᱫᱟᱨᱟᱭ ᱠᱟᱱ᱾